ᱦᱟᱭ ᱜᱟᱭᱤᱥ, ᱡᱚᱦᱟᱨ ᱜᱮ᱾ ᱛᱚᱵᱮ ᱜᱟᱛᱮ ᱠᱚ, ᱟᱯᱮ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧ ᱤᱧ ᱟᱣᱩᱴᱰᱳᱨ ᱨᱮ ᱢᱤᱱᱟᱹᱧᱟ, ᱥᱴᱩᱰᱤᱭᱳ ᱠᱷᱚᱱ ᱵᱟᱦᱨᱮ ᱨᱮ ᱢᱤᱱᱟᱹᱧᱟ᱾ ᱟᱨ ᱟᱵᱚᱣᱟᱜ ᱪᱮᱫ ᱞᱮᱠᱟ ᱵᱷᱤᱰᱤᱭᱳ ᱦᱤᱡᱩᱜᱼᱟ, ᱚᱱᱠᱟ ᱵᱷᱤᱰᱤᱭᱳ ᱵᱟᱝ ᱦᱤᱡᱩᱜ ᱠᱟᱱᱟ᱾ ᱛᱮᱦᱮᱧ ᱫᱚ ᱵᱟᱦᱨᱮ ᱨᱮᱱᱟᱜ ᱞᱳᱠᱮᱥᱚᱱ ᱤᱧ ᱩᱫᱩᱜ ᱟᱯᱮ ᱠᱟᱱᱟ᱾ ᱟᱨ ᱡᱟᱹᱨᱩᱲ ᱠᱟᱹᱢᱤ ᱠᱷᱟᱹᱛᱤᱨ ᱛᱮ ᱵᱟᱦᱨᱮ ᱥᱮᱫ ᱤᱧ ᱦᱮᱡ ᱠᱟᱱᱟ᱾ ᱛᱚ ᱚᱱᱟ ᱠᱷᱟᱹᱛᱤᱨ ᱛᱮ ᱤᱧ ᱚᱲᱟᱜ ᱵᱟᱹᱧ ᱨᱩᱣᱟᱹᱲ ᱦᱟᱛᱟᱲ ᱠᱟᱱᱟ᱾ ᱛᱮ ᱵᱷᱤᱰᱤᱭᱳ ᱵᱮᱱᱟᱣ ᱟᱹᱰᱤ ᱤᱢᱯᱚᱨᱴᱮᱱᱴ ᱤᱧ ᱵᱩᱡᱷᱟᱹᱣ ᱠᱮᱫᱟ, ᱚᱱᱟ ᱤᱭᱟᱹᱛᱮ ᱱᱚᱰᱮ ᱵᱟᱦᱨᱮ ᱠᱷᱚᱱ ᱜᱮ ᱵᱷᱤᱰᱤᱭᱳᱧ ᱩᱫᱩᱜ ᱥᱚᱫᱚᱨ ᱟᱯᱮ ᱠᱟᱱᱟ᱾ ᱟᱨ ᱟᱯᱮ ᱥᱟᱱᱟᱢ ᱛᱤᱱᱟᱹᱜ ᱚᱰᱤᱭᱮᱱᱥ ᱢᱮᱱᱟᱜ ᱯᱮᱭᱟ, ᱱᱤᱭᱟᱹ ᱠᱷᱚᱵᱚᱨᱤᱧ ᱵᱟᱰᱟᱭ ᱦᱚᱪᱚᱭᱮᱫ ᱯᱮᱭᱟ᱾ ᱥᱳᱥᱟᱞ ᱢᱤᱰᱤᱭᱟ ᱢᱤᱫᱴᱮᱱ ᱟᱹᱰᱤ ᱠᱟᱡᱟᱠ ᱠᱷᱚᱵᱚᱨ ᱵᱷᱟᱭᱨᱟᱞᱚᱜ ᱠᱟᱱᱟ᱾ ᱟᱨ ᱚᱱᱟ ᱠᱷᱚᱵᱚᱨ ᱫᱚ ᱱᱚᱣᱟ ᱠᱟᱱᱟ ᱡᱮ ᱟᱵᱚᱨᱮᱱ ᱚᱠᱚᱭ ᱴᱤᱜ ᱴᱚᱲᱚᱜ ᱴᱚᱯᱚᱢ ᱴᱩᱰᱩ ᱠᱟᱱᱟᱭ, ᱵᱤᱠᱨᱚᱢ ᱢᱟᱨᱟᱱᱰᱤ, ᱩᱱᱤ ᱫᱚ ᱢᱤᱫᱴᱮᱱ ᱟᱹᱰᱤ ᱜᱟᱢᱵᱷᱤᱨ ᱨᱩᱣᱟᱹ ᱦᱟᱞᱚᱛ ᱨᱮ ᱢᱮᱱᱟᱭᱟ᱾ ᱱᱚᱣᱟ ᱠᱷᱚᱵᱚᱨ ᱯᱟᱥᱮᱡ ᱟᱯᱮ ᱥᱟᱱᱟᱢ ᱦᱚᱲ ᱯᱮ ᱵᱟᱰᱟᱭ ᱜᱮᱭᱟ᱾ ᱱᱚᱣᱟ ᱞᱟᱹᱞᱟᱹᱭ ᱟᱹᱰᱤ ᱡᱟᱹᱨᱩᱲᱤᱧ ᱵᱩᱡᱷᱟᱹᱣ ᱠᱮᱫᱟ, ᱪᱮᱫᱟᱜ ᱡᱮ ᱟᱵᱚᱣᱟᱜ ᱤᱭᱩᱴᱩᱵᱽ ᱯᱷᱮᱢᱤᱞᱤ ᱨᱮᱦᱚᱸ, ᱥᱤᱵᱤᱞ ᱚᱠᱛᱟ ᱤᱭᱩᱴᱩᱵᱽ ᱯᱷᱮᱢᱤᱞᱤ ᱨᱮᱦᱚᱸ ᱟᱹᱰᱤ ᱟᱭᱢᱟ ᱚᱱᱠᱟᱱ ᱫᱟᱭᱟ ᱢᱟᱭᱟ ᱛᱮ ᱯᱮᱨᱮᱡ ᱟᱠᱟᱱ ᱦᱚᱲ ᱢᱮᱱᱟᱜ ᱠᱚᱣᱟ, ᱚᱠᱚᱭ ᱫᱚ ᱵᱤᱠᱨᱚᱢ ᱴᱩᱰᱩ ᱞᱟᱹᱜᱤᱫ ᱢᱤᱫ ᱵᱟᱨ ᱯᱚᱭᱥᱟ ᱠᱚ ᱰᱚᱱᱮᱥᱚᱱ ᱫᱟᱲᱮᱭᱟᱜᱼᱟ᱾ ᱚᱱᱟ ᱤᱭᱟᱹᱛᱮ ᱱᱤᱭᱟᱹ ᱵᱷᱤᱰᱤᱭᱳ ᱵᱮᱱᱟᱣ ᱫᱚ ᱟᱹᱰᱤ ᱡᱟᱹᱨᱩᱲᱤᱧ ᱵᱩᱡᱷᱟᱹᱣ ᱠᱮᱫᱟ᱾ ᱟᱹᱰᱤ ᱟᱭᱢᱟ ᱵᱷᱤᱰᱤᱭᱳ ᱨᱮ ᱱᱚᱣᱟ ᱠᱚ ᱞᱟᱹᱭ ᱠᱮᱫᱟ ᱡᱮ ᱟᱫᱚᱢᱟᱜ ᱮᱠᱟᱣᱩᱱᱴ ᱯᱷᱮᱠ ᱜᱮᱠᱚ ᱰᱟᱞᱟᱣ ᱮᱫᱟ, ᱟᱫᱚᱢᱟᱜ ᱯᱷᱳᱱ ᱯᱮ ᱱᱟᱢᱵᱟᱨ ᱜᱟᱞᱟᱛ ᱜᱮ ᱛᱟᱦᱮᱱ ᱠᱟᱱᱟ᱾ ᱛᱚᱵᱮ ᱥᱟᱹᱦᱤ ᱡᱟᱱᱠᱟᱨᱤ ᱦᱟᱛᱟᱣ ᱠᱟᱛᱮ ᱰᱚᱱᱮᱥᱚᱱ ᱛᱟᱵᱚᱱ ᱯᱮ᱾ ᱚᱠᱟᱴᱟᱜ ᱫᱚ ᱴᱷᱚᱯᱚᱝ ᱟᱡ ᱵᱟᱹᱦᱩᱣᱟᱜ ᱠᱟᱱᱟ, ᱩᱱᱤᱭᱟᱜ ᱮᱠᱟᱣᱩᱱᱴ ᱨᱮ ᱯᱚᱭᱥᱟ ᱰᱟᱞᱟᱣ ᱞᱟᱹᱜᱤᱫ ᱠᱩᱨᱩᱢᱩᱴᱩᱭ ᱛᱟᱵᱚᱱ ᱯᱮ, ᱡᱩᱫᱤ ᱪᱟᱸᱫᱟ ᱯᱮ ᱢᱮᱱᱮᱫ ᱠᱟᱱ ᱠᱷᱟᱱ᱾ ᱟᱹᱰᱤ ᱟᱭᱢᱟ ᱦᱚᱲ ᱫᱚ ᱴᱷᱚᱯᱚᱝ ᱴᱩᱰᱩ ᱵᱟᱵᱚᱫ ᱟᱭᱢᱟ ᱠᱟᱛᱷᱟ ᱵᱟᱵᱚᱱ ᱵᱟᱰᱟᱭᱟ᱾ ᱵᱟᱵᱚᱱ ᱵᱟᱰᱟᱭᱟ ᱡᱮ ᱴᱷᱚᱯᱚᱝ ᱴᱩᱰᱩ ᱚᱠᱚᱭ ᱠᱟᱱᱟ, ᱚᱠᱟᱨᱮᱱ ᱠᱟᱱᱟᱭ, ᱪᱤᱠᱟᱛᱮ ᱯᱚᱨᱤᱪᱤᱛ ᱠᱟᱱᱟ᱾ ᱪᱮᱫᱟᱜ ᱡᱮ ᱟᱹᱰᱤ ᱟᱭᱢᱟ ᱱᱟᱣᱟ ᱠᱚᱲᱟ ᱜᱤᱫᱽᱨᱟᱹ ᱟᱨ ᱱᱟᱣᱟ ᱠᱩᱲᱤ ᱜᱤᱫᱽᱨᱟᱹ ᱢᱮᱱᱟᱜ ᱠᱚᱣᱟ, ᱚᱠᱚᱭ ᱫᱚ ᱥᱟᱫᱟ ᱴᱤᱵᱷᱤ ᱡᱩᱜᱽ ᱨᱮ ᱵᱟᱠᱚ ᱡᱟᱱᱟᱢ ᱠᱟᱱ ᱛᱟᱦᱮᱱᱟ ᱟᱨ ᱥᱩᱨ ᱫᱤᱱ ᱠᱚ ᱡᱟᱱᱟᱢ ᱠᱟᱱᱟ, ᱥᱩᱨ ᱫᱤᱱ ᱠᱚ ᱦᱟᱨᱟ ᱵᱩᱨᱩ ᱠᱟᱱᱟ ᱟᱨ ᱴᱷᱚᱯᱚᱝ ᱴᱩᱰᱩ ᱵᱟᱵᱚᱫ ᱟᱹᱰᱤ ᱡᱟᱹᱥᱛᱤ ᱡᱟᱱᱠᱟᱨᱤ ᱵᱟᱠᱚ ᱵᱟᱰᱟᱭᱟ᱾ ᱟᱨ ᱚᱠᱚᱭ ᱠᱚ ᱞᱟᱦᱟ ᱨᱮᱯᱮ ᱡᱟᱱᱟᱢ ᱠᱟᱱ, ᱞᱟᱦᱟ ᱨᱮᱯᱮ ᱦᱩᱭ ᱠᱟᱱ, ᱩᱢᱮᱨ ᱛᱮᱯᱮ ᱞᱟᱹᱴᱩ ᱜᱮᱭᱟ ᱟᱨ ᱴᱷᱚᱯᱚᱝ ᱴᱩᱰᱩ ᱵᱟᱵᱚᱫ ᱡᱟᱹᱥᱛᱤ ᱡᱟᱱᱠᱟᱨᱤ ᱵᱟᱯᱮ ᱵᱟᱰᱟᱭᱟ, ᱟᱯᱮ ᱥᱟᱱᱟᱢ ᱦᱚᱲ ᱞᱟᱹᱜᱤᱫ ᱱᱚᱣᱟ ᱞᱟᱹᱞᱟᱹᱭ ᱟᱹᱰᱤ ᱡᱟᱹᱨᱩᱲᱤᱧ ᱵᱩᱡᱷᱟᱹᱣ ᱮᱫᱟ, ᱡᱮ ᱱᱚᱣᱟᱧ ᱵᱟᱰᱟᱭ ᱦᱚᱪᱚ ᱯᱮᱭᱟᱧ ᱜᱚᱴᱟᱣ ᱠᱟᱫᱟ᱾ ᱡᱮ ᱛᱮᱦᱮᱧᱟᱜ ᱱᱚᱣᱟ ᱵᱷᱤᱰᱤᱭᱳ ᱫᱚ ᱴᱷᱚᱯᱚᱝ ᱴᱩᱰᱩᱣᱟᱜ ᱵᱟᱭᱳᱜᱨᱟᱯᱷᱤᱧ ᱞᱟᱹᱭ ᱯᱮᱭᱟ, ᱴᱷᱚᱯᱚᱝ ᱴᱩᱰᱩᱣᱟᱜ ᱡᱟᱱᱟᱢ ᱚᱲᱟᱜ ᱤᱧ ᱞᱟᱹᱭ ᱯᱮᱭᱟ, ᱩᱱᱠᱩᱣᱟᱜ ᱜᱷᱟᱨᱚᱸᱡᱽ ᱵᱟᱵᱚᱫ ᱛᱮᱧ ᱞᱟᱹᱭ ᱯᱮᱭᱟ, ᱛᱤᱱᱟᱹᱜ ᱵᱚᱭᱦᱟ ᱟᱨ ᱢᱤᱥᱨᱟ ᱢᱮᱱᱟᱜ ᱠᱚᱣᱟ, ᱩᱱᱠᱩᱣᱟᱜ ᱯᱚᱨᱤᱵᱟᱨ ᱨᱮᱱᱟᱜ ᱦᱟᱞᱚᱛ ᱪᱮᱫ ᱞᱮᱠᱟᱱᱟ, ᱚᱱᱟ ᱦᱚᱸᱧ ᱞᱟᱹᱭ ᱯᱮᱭᱟ ᱱᱤᱭᱟᱹ ᱵᱷᱤᱰᱤᱭᱳ ᱨᱮ᱾ ᱛᱚᱵᱮ ᱡᱩᱫᱤ ᱩᱱᱤᱭᱟᱜ ᱯᱟᱨᱥᱚᱱᱟᱞ ᱞᱟᱭᱤᱯᱷ, ᱴᱷᱚᱯᱚᱝ ᱴᱩᱰᱩ ᱫᱚ ᱪᱮᱫ ᱞᱮᱠᱟᱭ ᱛᱟᱦᱮᱸ ᱠᱟᱱᱟ, ᱪᱮᱫ ᱞᱮᱠᱟᱭ ᱡᱟᱱᱟᱢ ᱠᱟᱛᱮ ᱪᱮᱫ ᱠᱚ ᱫᱩᱠ ᱠᱚᱥᱴᱚ ᱥᱟᱦᱟᱣ ᱠᱟᱛᱮ ᱱᱚᱰᱮ ᱦᱟᱹᱵᱤᱡ ᱮ ᱥᱮᱴᱮᱨ ᱠᱟᱱᱟ, ᱟᱨ ᱤᱱᱰᱟᱥᱴᱨᱤ ᱨᱮ ᱟᱭᱟᱜ ᱡᱟᱭᱜᱟ ᱪᱮᱫ ᱞᱮᱠᱟᱭ ᱵᱮᱱᱟᱣ ᱠᱟᱫᱟ, ᱱᱚᱣᱟ ᱵᱟᱵᱚᱫ ᱛᱮ ᱡᱩᱫᱤ ᱵᱟᱰᱟᱭ ᱥᱟᱱᱟᱭᱮᱫ ᱯᱮᱭᱟ, ᱛᱚᱵᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱴᱤᱜ ᱴᱚᱲᱚᱜ ᱴᱷᱚᱯᱚᱝ ᱴᱩᱰᱩ, ᱚᱲᱟᱜ ᱛᱟᱭ ᱫᱚ ᱜᱟᱰᱟ ᱢᱩᱰᱩ᱾ ᱱᱚᱣᱟ ᱫᱚ ᱪᱚᱨᱚᱠ ᱪᱤᱠᱟᱹᱲ ᱯᱷᱤᱞᱢ ᱨᱮᱱᱟᱜ ᱟᱹᱰᱤ ᱢᱚᱥᱴ ᱯᱚᱯᱩᱞᱟᱨ ᱰᱟᱭᱞᱚᱜᱽ ᱠᱟᱱ ᱛᱟᱭᱟ ᱴᱷᱚᱯᱚᱝ ᱴᱩᱰᱩᱣᱟᱜ᱾ ᱢᱮᱱᱠᱷᱟᱱ ᱩᱱᱤᱭᱟᱜ ᱚᱲᱟᱜ ᱫᱚ ᱜᱟᱰᱟ ᱢᱩᱰᱩ ᱫᱚ ᱵᱟᱝ ᱠᱟᱱᱟ᱾ ᱴᱷᱚᱯᱚᱝ ᱴᱩᱰᱩᱣᱟᱜ ᱡᱟᱱᱟᱢ ᱚᱲᱟᱜ ᱫᱚ ᱠᱟᱱᱟ ᱡᱷᱟᱲᱠᱷᱚᱸᱰ ᱨᱟᱡᱽᱡᱚ ᱨᱮᱱᱟᱜ ᱵᱳᱠᱟᱨᱳ ᱡᱮᱞᱟ ᱨᱮᱱᱟᱜ ᱠᱤᱸᱫᱩᱣᱟᱹᱰᱤ ᱟᱛᱳ ᱨᱮ᱾ ᱟᱨ ᱱᱚᱣᱟ ᱠᱟᱛᱷᱟ ᱟᱸᱡᱚᱢ ᱠᱟᱛᱮ ᱩᱱᱤ ᱨᱮᱱ ᱜᱚᱜᱚ ᱵᱟᱵᱟ ᱧᱮᱧᱮᱞ ᱥᱟᱱᱟ ᱯᱮᱭᱟ ᱡᱮ ᱴᱷᱚᱯᱚᱝ ᱴᱩᱰᱩ ᱛᱟᱠᱚ ᱫᱚ ᱱᱚ ᱵᱚᱭᱦᱟ ᱢᱮᱱᱟᱜ ᱠᱚᱣᱟ, ᱯᱟᱸᱪᱴᱤ ᱠᱚᱲᱟ ᱟᱨ ᱯᱩᱱᱭᱟ ᱠᱩᱲᱤ᱾ ᱱᱚᱣᱟ ᱠᱟᱛᱷᱟ ᱟᱸᱡᱚᱢ ᱠᱟᱛᱮ ᱟᱯᱮᱭᱟᱜ ᱢᱚᱱᱮ ᱨᱮ ᱢᱤᱫᱴᱮᱱ ᱥᱟᱣᱟᱞ ᱡᱟᱱᱟᱢᱚᱜᱼᱟ ᱡᱮ ᱩᱱᱠᱩ ᱜᱷᱟᱨᱚᱸᱡᱽ ᱫᱚ ᱨᱮᱸᱜᱮᱡ ᱜᱮᱭᱟ ᱠᱚ ᱥᱮᱠᱚ ᱠᱤᱥᱟᱹᱬ ᱜᱮᱭᱟ᱾ ᱛᱚᱵᱮ ᱜᱟᱛᱮ ᱠᱚᱧ ᱵᱟᱲᱟᱭ ᱦᱚᱪᱚᱭᱮᱫ ᱯᱮᱭᱟ, ᱩᱱᱠᱩ ᱫᱚ ᱢᱤᱫᱴᱮᱱ ᱨᱮᱸᱜᱮᱡ ᱱᱟᱪᱟᱨ ᱧᱚᱜ ᱯᱷᱮᱢᱤᱞᱤ ᱨᱮᱱ ᱠᱟᱱᱟ ᱠᱚ, ᱪᱮᱫᱟᱜ ᱡᱮ ᱤᱱᱟᱹᱜ ᱰᱷᱮᱨ ᱜᱤᱫᱽᱨᱟᱹᱣᱟᱜ ᱠᱩᱞᱟᱹᱣ ᱡᱩᱞᱟᱹᱣ, ᱡᱚᱢ ᱧᱩ ᱟᱨ ᱥᱟᱶᱛᱮ ᱯᱚᱨᱤᱵᱟᱨ ᱨᱮᱱᱟᱜ ᱟᱭᱢᱟ ᱠᱷᱚᱨᱪᱟ ᱠᱩᱞᱟᱹᱣ ᱞᱟᱹᱜᱤᱫ ᱚᱠᱟ ᱵᱷᱟᱨ ᱠᱟᱱᱟ, ᱚᱱᱟ ᱫᱚ ᱟᱹᱰᱤ ᱦᱟᱢᱟᱞ ᱵᱷᱟᱨ ᱦᱩᱭᱩᱜ ᱠᱟᱱᱟ᱾ ᱚᱱᱟ ᱠᱷᱟᱹᱛᱤᱨ ᱛᱮ ᱴᱷᱚᱯᱚᱝ ᱴᱩᱰᱩ ᱟᱡ ᱵᱟᱵᱟ ᱫᱚ ᱥᱟᱱᱟᱢ ᱡᱟᱭᱜᱟ ᱡᱩᱢᱤ ᱵᱷᱚᱨᱱᱟ ᱪᱟᱵᱟᱣ ᱟᱠᱟᱫ ᱛᱟᱦᱮᱱᱟ᱾ ᱟᱨ ᱩᱱᱠᱩ ᱫᱚ ᱟᱹᱰᱤ ᱫᱩᱠ ᱠᱚᱥᱴᱚ ᱛᱮᱠᱚ ᱦᱟᱨᱟ ᱵᱩᱨᱩᱭᱮᱱᱟ᱾ ᱴᱷᱚᱯᱚᱝ ᱴᱩᱰᱩᱣᱟᱜ ᱡᱤᱱᱫᱮᱜᱤ ᱨᱮᱱᱟᱜ ᱢᱤᱫᱴᱮᱱ ᱟᱹᱰᱤ ᱤᱢᱯᱚᱨᱴᱮᱱᱴ ᱞᱟᱭᱤᱯᱷ ᱪᱮᱧᱡᱤᱝ ᱵᱟᱞᱟ ᱜᱷᱚᱴᱚᱱᱟᱧ ᱞᱟᱹᱭ ᱟᱯᱮᱭᱟ᱾ ᱟᱯᱮ ᱞᱟᱹᱜᱤᱫ ᱟᱹᱰᱤ ᱤᱱᱴᱟᱨᱮᱥᱴᱤᱝ ᱦᱩᱭ ᱫᱟᱲᱮᱭᱟᱜᱼᱟ, ᱛᱚᱵᱮ ᱟᱸᱡᱚᱢ ᱛᱟᱵᱚᱱ ᱯᱮ ᱞᱟᱦᱟ ᱥᱮᱫ᱾ ᱴᱷᱚᱯᱚᱝ ᱴᱩᱰᱩ ᱮᱱᱮ ᱜᱮ ᱦᱟᱨᱟ ᱡᱩᱣᱟᱹᱱ ᱠᱟᱱ ᱛᱟᱦᱮᱱᱟ᱾ ᱢᱤᱫ ᱫᱤᱱ ᱨᱮᱱᱟᱜ ᱠᱟᱛᱷᱟ ᱠᱟᱱᱟ ᱡᱮ ᱡᱷᱟᱲᱠᱷᱚᱸᱰ ᱨᱟᱡᱽ ᱨᱮᱱᱟᱜ ᱨᱟᱡᱽᱫᱷᱟᱱᱤ ᱨᱟᱸᱪᱤ ᱨᱮ ᱢᱤᱫᱴᱮᱱ JMM, ᱚᱠᱟ ᱫᱚ ᱡᱷᱟᱲᱠᱷᱚᱸᱰ ᱢᱩᱠᱛᱤ ᱢᱳᱨᱪᱟ ᱵᱚᱱ ᱢᱮᱛᱟᱜ ᱠᱟᱱ, ᱚᱱᱟ ᱨᱮᱱᱟᱜ ᱢᱤᱫᱴᱮᱱ ᱟᱹᱰᱤ ᱢᱟᱨᱟᱝ ᱨᱮᱞᱤ ᱠᱚ ᱦᱩᱭ ᱦᱚᱪᱚᱭᱮᱫ ᱠᱟᱱ ᱛᱟᱦᱮᱱᱟ᱾ ᱟᱨ ᱚᱱᱟ ᱨᱮᱞᱤ ᱨᱮᱫᱚ ᱜᱚᱴᱟ ᱥᱮᱫ ᱠᱷᱚᱱ ᱛᱤᱱᱟᱹᱜ ᱟᱹᱛᱩ ᱢᱮᱱᱟᱜᱼᱟ, ᱥᱟᱱᱟᱢ ᱟᱹᱛᱩ ᱠᱷᱚᱱ ᱛᱷᱚᱲᱟ ᱵᱚᱦᱩᱛ ᱦᱚᱲ ᱡᱟᱨᱣᱟ ᱠᱟᱛᱮ ᱚᱸᱰᱮ ᱢᱤᱫᱴᱮᱱ ᱟᱹᱰᱤ ᱢᱟᱨᱟᱝ ᱢᱤᱴᱤᱝ ᱠᱚ ᱫᱚᱦᱚ ᱠᱟᱫᱟ᱾ ᱱᱚᱣᱟ ᱢᱤᱴᱤᱝ ᱨᱮ ᱴᱷᱚᱯᱚᱝ ᱴᱩᱰᱩ ᱦᱚᱸ ᱟᱠᱚ ᱟᱹᱛᱩ ᱨᱮᱱ ᱦᱚᱲ ᱥᱟᱞᱟᱜ ᱚᱱᱟ ᱨᱟᱸᱪᱤ ᱛᱮ ᱥᱮᱴᱮᱨ ᱞᱮᱱᱟ ᱚᱱᱟ ᱢᱤᱴᱤᱝ ᱨᱮ᱾ ᱟᱫᱚ ᱚᱱᱟ ᱨᱮᱞᱤ ᱫᱚ ᱤᱱᱟᱹ ᱵᱷᱤᱲ ᱛᱟᱦᱮᱸ ᱠᱟᱱᱟ, ᱩᱱᱤ ᱴᱷᱚᱯᱚᱝ ᱴᱩᱰᱩ ᱫᱚ ᱟᱠᱚ ᱟᱹᱛᱩ ᱨᱮᱱ ᱦᱚᱲ ᱥᱟᱞᱟᱜ ᱮ ᱟᱫ ᱮᱱᱟ, ᱚᱠᱟ ᱥᱮᱫ ᱪᱚ ᱦᱟᱱᱛᱮ ᱱᱟᱛᱮ ᱦᱤᱨᱤᱡ ᱯᱟᱹᱥᱤᱨ ᱦᱟᱱᱛᱮ ᱱᱟᱛᱮ ᱠᱚ ᱪᱟᱞᱟᱣ ᱮᱱᱟ᱾ ᱟᱨ ᱥᱟᱱᱟᱢ ᱦᱚᱲᱮ ᱟᱫ ᱪᱟᱵᱟ ᱠᱮᱫ ᱠᱚ ᱠᱷᱟᱱ ᱢᱮᱱᱵᱟᱹᱛᱤ ᱨᱮ ᱥᱮᱸᱫᱽᱨᱟ ᱵᱟᱲᱟᱭᱮᱫ ᱠᱚ ᱛᱟᱦᱮᱱᱟ, ᱢᱤᱫ ᱦᱚᱲ ᱦᱚᱸ ᱵᱟᱭ ᱧᱟᱢ ᱨᱩᱣᱟᱹᱲ ᱞᱮᱫ ᱠᱚᱣᱟ᱾ ᱟᱫᱚ ᱚᱱᱟ ᱠᱷᱟᱹᱛᱤᱨ ᱛᱮ ᱩᱱᱤ ᱫᱚ ᱢᱟᱭᱟᱜ ᱢᱩᱭ ᱚᱸᱰᱮ ᱜᱮ ᱛᱟᱦᱮᱸᱭᱮᱱᱟ᱾ ᱵᱟᱹᱭ ᱵᱟᱹᱭ ᱛᱮ ᱥᱟᱱᱟᱢ ᱦᱚᱲ ᱠᱚ ᱪᱟᱞᱟᱣ ᱪᱟᱵᱟᱭᱮᱱᱟ ᱨᱮᱞᱤ ᱠᱷᱚᱱ, ᱪᱷᱟᱴᱟᱣ ᱥᱟᱨᱮᱡ ᱮᱱᱟ ᱟᱡ ᱢᱚᱛᱚ᱾ ᱛᱚᱵᱮ ᱩᱱᱤ ᱫᱚ ᱟᱡ ᱢᱚᱛᱚ ᱜᱮ ᱨᱟᱸᱪᱤ ᱠᱷᱚᱱ ᱟᱠᱚ ᱚᱲᱟᱜ ᱛᱮ ᱨᱩᱣᱟᱹᱲᱚᱜ ᱞᱟᱹᱜᱤᱫ ᱮ ᱠᱩᱨᱩᱢᱩᱴᱩ᱾ ᱩᱱᱤ ᱫᱚ ᱵᱤᱱᱟᱹ ᱴᱤᱠᱤᱴ ᱛᱮᱜᱮ ᱴᱨᱮᱱ ᱨᱮ ᱫᱮᱡ ᱮᱱᱟ ᱟᱨ ᱴᱨᱮᱱ ᱨᱮ ᱫᱮᱡ ᱠᱟᱛᱮ ᱠᱷᱚᱲᱚᱜᱽᱯᱩᱨ ᱨᱮ ᱯᱷᱮᱰ ᱮᱱᱟ᱾ ᱠᱷᱚᱲᱚᱜᱽᱯᱩᱨ ᱨᱮ ᱯᱷᱮᱰ ᱥᱟᱶᱛᱮ ᱩᱱᱤ ᱫᱚ ᱢᱤᱫᱴᱮᱱ ᱴᱤᱴᱤ ᱴᱷᱮᱱ ᱮ ᱥᱟᱵ ᱦᱚᱪᱚᱭᱮᱱᱟ᱾ ᱩᱱᱤᱭᱟᱜ ᱛᱤᱨᱮ ᱴᱤᱠᱤᱴ ᱵᱟᱝ ᱛᱟᱦᱮᱸ ᱠᱟᱱ ᱛᱟᱭᱟ᱾ ᱴᱷᱚᱯᱚᱝ ᱴᱩᱰᱩ ᱫᱚ 470 ᱴᱟᱠᱟ ᱠᱚ ᱯᱷᱟᱭᱤᱱ ᱠᱮᱫᱮᱭᱟ᱾ 470 ᱴᱟᱠᱟ ᱠᱚ ᱯᱷᱟᱭᱤᱱ ᱠᱮᱫᱮ ᱠᱷᱟᱱ ᱩᱱᱤ ᱴᱷᱮᱱ ᱫᱚ ᱢᱟᱛᱨᱚ 30 ᱴᱟᱠᱟ ᱯᱚᱭᱥᱟ ᱥᱟᱨᱮᱡ ᱮᱱᱟ᱾ ᱟᱨ ᱱᱚᱣᱟ ᱚᱲᱟᱜ ᱦᱚᱸ ᱟᱹᱰᱤ ᱥᱟᱺᱜᱤᱧ ᱛᱟᱦᱮᱸ ᱠᱟᱱ ᱛᱟᱭᱟ᱾ ᱩᱱᱤ ᱫᱚ ᱚᱸᱰᱮ ᱠᱷᱚᱱ ᱟᱠᱚ ᱚᱲᱟᱜ ᱛᱮ ᱨᱩᱣᱟᱹᱲᱚᱜ ᱞᱟᱹᱜᱤᱫ ᱠᱳᱞᱠᱟᱛᱟ ᱦᱟᱣᱲᱟ ᱵᱟᱞᱟ ᱴᱨᱮᱱ ᱨᱮ ᱫᱮᱡ ᱮᱱᱟ ᱟᱨ ᱚᱱᱟ ᱴᱨᱮᱱ ᱠᱷᱚᱱ ᱦᱟᱣᱲᱟ ᱨᱮ ᱯᱷᱮᱰ ᱮᱱᱟ᱾ ᱦᱟᱣᱲᱟ ᱨᱮᱦᱚᱸ ᱦᱮᱡ ᱠᱟᱛᱮ ᱩᱱᱤᱭᱟᱜ ᱦᱟᱛ ᱨᱮ 1 ᱴᱟᱠᱟ ᱯᱚᱭᱥᱟ ᱵᱟᱝ ᱥᱟᱨᱮᱡ ᱠᱟᱱ ᱛᱟᱭ ᱛᱟᱦᱮᱱᱟ, ᱪᱮᱫᱟᱜ ᱡᱮ ᱛᱤᱱᱟᱹᱜ ᱯᱚᱭᱥᱟ ᱥᱟᱨᱮᱡ ᱠᱟᱱ ᱛᱟᱭ ᱛᱟᱦᱮᱱᱟ ᱚᱱᱟ ᱫᱚ ᱥᱟᱱᱟᱢ ᱡᱚᱢ ᱧᱩ ᱛᱮ ᱪᱟᱵᱟ ᱠᱮᱫᱟ᱾ ᱡᱟᱹᱥᱛᱤ ᱫᱚ ᱵᱟᱝ, 30 ᱴᱟᱠᱟ ᱜᱮ ᱩᱱᱤᱭᱟᱜ ᱦᱟᱛ ᱨᱮ ᱯᱚᱭᱥᱟ ᱥᱟᱨᱮᱡ ᱠᱟᱱ ᱛᱟᱦᱮᱱᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱛᱤᱨᱮ ᱩᱱᱤ ᱦᱟᱣᱲᱟ ᱨᱮ ᱛᱟᱦᱮᱸ ᱠᱟᱱᱟ, ᱦᱟᱹᱱᱤ ᱱᱟᱹᱭ ᱦᱚᱲ ᱠᱚ ᱠᱚᱭᱚᱜ ᱵᱟᱲᱟᱭ ᱛᱩᱞᱩᱡ ᱩᱱᱠᱩ ᱥᱟᱞᱟᱜ, ᱩᱱᱠᱩ ᱴᱷᱮᱱ ᱠᱷᱚᱱ ᱜᱚᱲᱚ ᱦᱟᱛᱟᱣ ᱞᱟᱹᱜᱤᱫ ᱠᱩᱨᱩᱢᱩᱴᱩᱭᱮᱫ ᱠᱟᱱ ᱛᱟᱦᱮᱱᱟ, ᱢᱮᱱᱠᱷᱟᱱ ᱚᱠᱚᱭ ᱦᱚᱸ ᱵᱟᱠᱚ ᱜᱚᱲᱚᱣᱟᱭ ᱠᱟᱱ ᱛᱟᱦᱮᱱᱟ ᱟᱨ ᱵᱟᱝ ᱫᱚ ᱩᱱᱤ ᱠᱚ ᱢᱮᱫ ᱞᱩᱛᱩᱨᱟᱭ ᱠᱟᱱ ᱛᱟᱦᱮᱱᱟ᱾ ᱩᱱᱤ ᱫᱚ ᱜᱟᱛᱮ ᱠᱚ 7 ᱫᱤᱱ ᱦᱟᱹᱵᱤᱡ ᱨᱮᱸᱜᱮᱡ ᱛᱮᱜᱮ ᱛᱟᱦᱮᱸ ᱦᱩᱭᱮᱱ ᱛᱟᱭᱟ᱾ 7 ᱫᱤᱱ, ᱵᱩᱡᱷᱟᱹᱣ ᱫᱟᱲᱮᱭᱟᱜ ᱠᱟᱱᱟ ᱵᱚᱱ ᱪᱮᱫ ᱞᱮᱠᱟᱱ ᱯᱚᱨᱤᱥᱛᱷᱤᱛᱤ ᱞᱮᱵᱮᱫ ᱯᱟᱨᱚᱢ ᱠᱟᱫᱟ ᱟᱵᱚᱨᱮᱱ ᱱᱩᱭ ᱜᱤᱫᱽᱨᱟᱹ᱾ ᱛᱚᱵᱮ ᱢᱤᱫ ᱫᱤᱱ ᱨᱮᱱᱟᱜ ᱠᱟᱛᱷᱟ ᱠᱟᱱᱟ, ᱩᱱᱤ ᱥᱟᱢᱟᱝ ᱨᱮ ᱢᱤᱫᱴᱮᱱ ᱦᱚᱲᱮ ᱦᱮᱡ ᱮᱱᱟ ᱟᱨ ᱩᱱᱤ ᱦᱚᱲᱟᱜ ᱧᱩᱛᱩᱢ ᱫᱚ ᱛᱟᱦᱮᱸ ᱠᱟᱱᱟ ᱥᱨᱤᱯᱚᱛᱤ ᱢᱟᱹᱡᱷᱤ, ᱟᱨ ᱩᱱᱤ ᱫᱚᱭ ᱛᱟᱦᱮᱸ ᱠᱟᱱᱟ ᱩᱲᱤᱥᱥᱟ ᱨᱮᱱ᱾ ᱩᱱᱤ ᱫᱚ ᱨᱮᱞᱣᱮ ᱨᱮ ᱡᱚᱵ ᱮᱫ ᱠᱟᱱ ᱛᱟᱦᱮᱱᱟ᱾ ᱟᱫᱚ ᱴᱷᱚᱯᱚᱝ ᱴᱩᱰᱩ ᱚᱸᱰᱮ ᱫᱩᱲᱩᱵ ᱠᱟᱱᱮ ᱧᱮᱞ ᱠᱮᱫᱮ ᱛᱮ ᱩᱱᱤ ᱦᱚᱲᱮ ᱢᱮᱱ ᱠᱮᱫᱟ, "ᱦᱮᱸᱫᱟᱵᱵᱩ, ᱚᱠᱟᱨᱮᱱ ᱠᱟᱱᱟᱢ? ᱟᱨ ᱪᱮᱫ ᱮᱢ ᱪᱮᱠᱟᱭᱮᱫᱟ ᱱᱚᱸᱰᱮ ᱫᱚ?" ᱦᱚᱲ ᱵᱷᱟᱥᱟ ᱟᱸᱡᱚᱢ ᱛᱚᱨᱟ ᱴᱷᱚᱯᱚᱝ ᱴᱩᱰᱩᱣᱟᱜ ᱢᱚᱱᱮ ᱫᱚ ᱵᱟᱹᱭ ᱵᱟᱹᱭ ᱛᱮ ᱟᱹᱰᱤ ᱟᱪᱠᱟ, ᱟᱹᱰᱤ ᱠᱟᱡᱟᱠ ᱠᱩᱥᱤᱭᱮᱱ ᱛᱟᱭᱟ᱾ ᱪᱮᱫᱟᱜ ᱡᱮ ᱩᱱᱤ ᱵᱩᱡᱷᱟᱹᱣ ᱠᱮᱫᱟ ᱡᱮ ᱢᱤᱫᱴᱮᱱ ᱦᱚᱲᱮ ᱦᱮᱡ ᱟᱠᱟᱱᱟ, ᱪᱟᱸᱫᱚ ᱵᱟᱨᱟᱵᱟᱨᱤ ᱦᱚᱲᱮ ᱦᱮᱡ ᱟᱠᱟᱱᱟ, ᱚᱠᱚᱭ ᱫᱚ ᱤᱧᱮ ᱜᱚᱲᱚ ᱫᱟᱲᱮᱭᱟᱹᱧᱟ ᱥᱮ ᱚᱠᱚᱭ ᱫᱚ ᱤᱧᱟᱹᱜ ᱢᱚᱱᱮ ᱨᱮᱱᱟᱜ ᱫᱩᱠᱮ ᱵᱩᱡᱷᱟᱹᱣ ᱫᱟᱲᱮᱭᱟᱜᱼᱟ᱾ ᱛᱚᱵᱮ ᱴᱷᱚᱯᱚᱝ ᱴᱩᱰᱩ ᱫᱚ ᱟᱭᱟᱜ ᱯᱩᱨᱟᱹ ᱠᱟᱹᱦᱱᱤ ᱞᱟᱹᱭ ᱠᱟᱛᱮ ᱩᱱᱤ ᱢᱮᱛᱟ ᱫᱮᱭᱟ ᱡᱮ ᱤᱧ ᱫᱚ ᱢᱤᱫᱴᱮᱱ ᱨᱮᱞᱤ ᱨᱤᱧ ᱥᱮᱞᱮᱫ ᱮᱱᱟ ᱟᱨ ᱟᱛᱳ ᱨᱮᱱ ᱥᱟᱱᱟᱢ ᱦᱚᱲ ᱠᱚ ᱟᱫ ᱮᱱᱟ, ᱤᱧ ᱫᱚ ᱤᱧ ᱢᱚᱛᱚ ᱜᱤᱧ ᱥᱟᱨᱮᱡ ᱠᱟᱱᱟ ᱟᱨ ᱱᱚᱸᱰᱮ ᱠᱷᱚᱡ ᱵᱟᱹᱧ ᱨᱩᱣᱟᱹᱲ ᱫᱟᱲᱮᱭᱟᱜ ᱠᱟᱱᱟ, ᱤᱧᱟᱹᱜ ᱯᱚᱠᱮᱴ ᱨᱮ ᱠᱷᱚᱨᱪᱟ ᱪᱟᱵᱟᱭᱮᱱᱟ ᱟᱨ ᱨᱮᱸᱜᱮᱡ ᱛᱮ ᱢᱤᱱᱟᱹᱧᱟ 7 ᱫᱤᱱ᱾ ᱱᱚᱣᱟ ᱟᱸᱡᱚᱢ ᱠᱟᱛᱮ ᱫᱚ ᱥᱨᱤᱯᱟᱛᱤ ᱢᱟᱹᱡᱷᱤ ᱟᱹᱰᱤ ᱠᱟᱡᱟᱠ ᱮ ᱵᱷᱟᱵᱽᱱᱟᱭᱮᱱᱟ ᱟᱨ ᱛᱷᱚᱲᱟ ᱜᱟᱱᱮ ᱱᱟᱥᱛᱟ ᱦᱚᱪᱚ ᱠᱮᱫᱮᱭᱟ, ᱥᱟᱶᱛᱮ ᱟᱭᱟᱜ ᱚᱲᱟᱜ ᱛᱮ ᱤᱫᱤ ᱠᱮᱫᱮᱭᱟ᱾ ᱥᱨᱤᱯᱟᱛᱤ ᱢᱟᱹᱡᱷᱤ ᱫᱚ ᱟᱭᱟᱜ ᱚᱲᱟᱜ ᱨᱮ ᱛᱷᱚᱲᱟ ᱫᱤᱱᱮ ᱫᱚᱦᱚ ᱠᱮᱫᱮᱭᱟ ᱴᱷᱚᱯᱚᱝ ᱴᱩᱰᱩ᱾ ᱩᱱ ᱠᱷᱚᱱ ᱜᱮ ᱴᱷᱚᱯᱚᱝ ᱴᱩᱰᱩ ᱫᱚ ᱥᱨᱤᱯᱟᱛᱤ ᱢᱟᱹᱡᱷᱤ ᱵᱟᱵᱟ ᱵᱟᱨᱟᱵᱟᱨᱤ ᱦᱚᱲᱮ ᱢᱟᱱᱟᱣ ᱞᱮᱫᱟ᱾ ᱟᱭᱟᱜ ᱚᱲᱟᱜ ᱨᱮ ᱫᱚᱦᱚ ᱠᱮ ᱵᱟᱫ ᱥᱨᱤᱯᱟᱛᱤ ᱢᱟᱹᱡᱷᱤ ᱫᱚ ᱩᱱᱤ ᱴᱷᱚᱯᱚᱝ ᱴᱩᱰᱩ ᱢᱤᱫᱴᱮᱱ ᱡᱟᱛᱨᱟ ᱯᱟᱨᱴᱤ ᱨᱮ ᱵᱷᱚᱨᱛᱤ ᱠᱟᱫᱮᱭᱟ᱾ ᱰᱟᱱᱥᱤᱝ ᱞᱟᱹᱜᱤᱫ ᱫᱚ ᱵᱟᱝ, ᱯᱨᱳᱜᱨᱟᱢ ᱨᱮ ᱠᱚᱢᱮᱰᱤ ᱞᱟᱹᱜᱤᱫ ᱫᱚ ᱵᱟᱝ, ᱟᱨ ᱮᱠᱴᱤᱝ ᱞᱟᱹᱜᱤᱫ ᱫᱚ ᱵᱟᱝ, ᱵᱚᱞᱠᱤ ᱩᱱᱠᱩ ᱛᱤᱱᱟᱹᱜ ᱡᱟᱛᱨᱟ ᱯᱟᱨᱴᱤ ᱨᱮᱱ ᱥᱚᱫᱚᱥᱥᱚ ᱠᱚ ᱛᱟᱦᱮᱸ ᱠᱟᱱᱟ, ᱩᱱᱠᱩ ᱫᱟᱠᱟ ᱩᱛᱩ ᱤᱥᱤᱱ ᱟᱠᱚ ᱞᱟᱹᱜᱤᱫ᱾ ᱛᱚᱵᱮ ᱚᱱᱟ ᱠᱟᱹᱢᱤ ᱨᱮ ᱩᱱᱤ ᱫᱚ ᱨᱟᱡᱤ ᱜᱮ ᱛᱟᱦᱮᱸ ᱠᱟᱱᱟ᱾ ᱟᱨ ᱚᱱᱟ ᱠᱟᱹᱢᱤ ᱠᱷᱟᱹᱛᱤᱨ ᱛᱮ ᱩᱱᱤ ᱫᱚ 1 ᱴᱟᱠᱟ ᱯᱚᱭᱥᱟ ᱦᱚᱸ ᱵᱟᱭ ᱧᱟᱢᱮᱫ ᱠᱟᱱ ᱛᱟᱦᱮᱱᱟ᱾ ᱩᱱᱤ ᱫᱚ ᱮᱠᱮᱱᱮ ᱧᱟᱢᱮᱫ ᱠᱟᱱ ᱛᱟᱦᱮᱱᱟ ᱞᱟᱡ ᱯᱮᱨᱮᱡ ᱡᱚᱢ ᱧᱩ᱾ ᱟᱨ ᱚᱠᱟ ᱱᱤᱛᱚᱜ ᱠᱟᱹᱦᱱᱤᱧ ᱞᱟᱹᱭ ᱟᱯᱮ ᱞᱟᱹᱜᱤᱫ, ᱱᱚᱣᱟ ᱫᱚ ᱩᱱᱤᱭᱟᱜ ᱡᱤᱱᱫᱮᱜᱤ ᱨᱮᱱᱟᱜ ᱞᱟᱭᱤᱯᱷ ᱪᱮᱧᱡᱤᱝ ᱵᱟᱞᱟ ᱥᱴᱳᱨᱤ ᱠᱟᱱᱟ᱾ ᱢᱤᱫ ᱫᱤᱱ ᱨᱮᱱᱟᱜ ᱠᱟᱛᱷᱟ ᱠᱟᱱᱟ, ᱚᱱᱟ ᱡᱟᱛᱨᱟ ᱯᱟᱨᱴᱤ ᱨᱮᱱ ᱚᱠᱚᱭ ᱰᱟᱱᱥᱟᱨ ᱠᱳᱪ ᱮ ᱛᱟᱦᱮᱸ ᱠᱟᱱᱟ, ᱩᱱᱤᱭᱟᱜ ᱡᱟᱸᱜᱟ ᱨᱮ ᱱᱟᱥᱮᱭᱟᱜ ᱜᱷᱟᱣ ᱛᱟᱦᱮᱸ ᱠᱟᱱᱟ, ᱩᱱᱤ ᱫᱚ ᱵᱟᱭ ᱰᱟᱱᱥ ᱫᱟᱲᱮᱭᱟᱜ ᱠᱟᱱ ᱛᱟᱦᱮᱱᱟ ᱟᱨ ᱟᱠᱚ ᱯᱟᱨᱴᱤ ᱨᱮᱱ ᱰᱟᱱᱥᱟᱨ ᱠᱚ ᱰᱟᱱᱥ ᱵᱟᱭ ᱪᱮᱫ ᱫᱟᱲᱮᱭᱟᱠᱚ ᱠᱟᱱ ᱛᱟᱦᱮᱱᱟ᱾ ᱛᱟᱭᱚᱢ ᱛᱮ ᱩᱱᱤ ᱫᱚ ᱵᱤᱠᱨᱚᱢ ᱢᱟᱨᱟᱱᱰᱤ ᱢᱮᱛᱟ ᱫᱮᱭᱟ, "ᱮ ᱴᱷᱚᱯᱚᱝ, ᱛᱮᱦᱮᱧᱟᱜ ᱰᱟᱱᱥ ᱫᱚ ᱢᱟ ᱟᱢ ᱜᱮ ᱪᱮᱫ ᱟᱠᱚ ᱢᱮᱥᱮ᱾" ᱟᱫᱚ ᱱᱚᱣᱟ ᱠᱟᱛᱷᱟ ᱟᱸᱡᱚᱢ ᱛᱮ ᱛᱤᱱᱟᱹᱜ ᱰᱟᱱᱥᱟᱨ ᱠᱚᱲᱟ ᱠᱩᱲᱤ ᱠᱚ ᱛᱟᱦᱮᱸ ᱠᱟᱱᱟ, ᱩᱱᱠᱩ ᱫᱚ ᱟᱹᱰᱤ ᱠᱟᱡᱟᱠ ᱠᱚ ᱞᱟᱸᱫᱟ ᱠᱮᱫᱟ ᱟᱨ ᱠᱚ ᱢᱮᱱᱫᱟ, "ᱪᱮᱫ ᱱᱩᱭ ᱫᱟᱠᱟ ᱩᱛᱩ ᱤᱥᱤᱱ ᱵᱟᱞᱟ ᱟᱞᱮ ᱰᱟᱱᱥ ᱮ ᱪᱮᱫ ᱟᱞᱮᱭᱟ?" ᱠᱷᱟᱹᱴ ᱠᱚ ᱞᱟᱸᱫᱟ ᱟᱫᱮᱭᱟ᱾ ᱢᱮᱱᱠᱷᱟᱱ ᱴᱷᱚᱯᱚᱝ ᱴᱩᱰᱩ ᱫᱚᱭ ᱢᱮᱱ ᱠᱮᱫᱟ, "ᱴᱷᱤᱠ ᱜᱮᱭᱟ, ᱫᱮᱞᱟ ᱤᱧ ᱪᱮᱫ ᱟᱯᱮᱭᱟ ᱰᱟᱱᱥ᱾" ᱴᱷᱚᱯᱚᱝ ᱴᱩᱰᱩ ᱫᱚ ᱤᱱᱟᱹᱜ ᱢᱚᱡᱽ ᱰᱟᱱᱥ ᱮ ᱪᱮᱫ ᱟᱫ ᱠᱚᱣᱟ, ᱩᱱᱤ ᱫᱚ ᱫᱤᱱ ᱢᱟᱱ ᱨᱮ ᱪᱷᱮ ᱜᱚᱴᱮᱡ ᱥᱚᱝ ᱨᱮᱱᱟᱜ ᱯᱷᱩᱞ ᱰᱟᱱᱥ ᱮ ᱪᱮᱫ ᱟᱫ ᱠᱚᱣᱟ᱾ ᱛᱤᱱᱨᱮ ᱚᱱᱟ ᱰᱟᱱᱥ ᱥᱴᱮᱡᱽ ᱨᱮᱠᱚ ᱯᱟᱨᱯᱷᱚᱨᱢᱮᱱᱥ ᱠᱮᱫᱟ, ᱥᱟᱱᱟᱢ ᱫᱩᱱᱤᱭᱟᱹ ᱦᱚᱲ ᱟᱹᱰᱤ ᱠᱟᱡᱟᱠ ᱠᱚ ᱠᱩᱥᱤᱭᱟᱜ ᱛᱟᱠᱚᱣᱟ, ᱟᱹᱰᱤ ᱠᱟᱡᱟᱠ ᱠᱚ ᱛᱷᱟᱭᱚ ᱠᱮᱫᱟ, ᱟᱹᱰᱤ ᱠᱟᱡᱟᱠ ᱠᱚ ᱥᱤᱴᱤ ᱠᱮᱫᱟ᱾ ᱩᱱᱤᱭᱟᱜ ᱱᱚᱣᱟ ᱰᱟᱱᱥ ᱠᱳᱪᱤᱝ ᱧᱮᱞᱛᱮ ᱚᱱᱟ ᱯᱟᱨᱴᱤ ᱨᱮᱱ ᱫᱚ ᱴᱷᱚᱯᱚᱝ ᱴᱩᱰᱩ ᱜᱮ ᱰᱟᱱᱥᱟᱨ ᱨᱮᱱ ᱠᱳᱪ ᱠᱚ ᱫᱚᱦᱚ ᱠᱮᱫᱮᱭᱟ, ᱰᱟᱱᱥᱟᱨ ᱨᱮᱱ ᱠᱳᱨᱤᱭᱳᱜᱨᱟᱯᱷᱟᱨ ᱠᱚ ᱫᱚᱦᱚ ᱠᱮᱫᱮᱭᱟ ᱟᱨ ᱰᱟᱱᱥᱟᱨ ᱨᱮᱱ ᱰᱟᱭᱨᱮᱠᱴᱚᱨ ᱠᱚ ᱫᱚᱦᱚ ᱠᱮᱫᱮᱭᱟ᱾ ᱚᱱᱟ ᱠᱮ ᱵᱟᱫ ᱩᱱᱤ ᱫᱚ ᱥᱴᱮᱡᱽ ᱨᱮ ᱨᱳᱞ ᱨᱮᱱᱟᱜ, ᱥᱴᱮᱡᱽ ᱨᱮ ᱠᱚᱢᱮᱰᱤ ᱨᱮᱱᱟᱜ ᱦᱚᱸ ᱢᱚᱠᱟᱭ ᱧᱟᱢ ᱤᱫᱤ ᱠᱮᱫᱟ᱾ ᱤᱱᱟᱹ ᱠᱟᱛᱮ ᱫᱚᱥᱟᱨᱟᱜ ᱞᱟᱭᱤᱯᱷ ᱪᱮᱧᱡᱤᱝ ᱠᱟᱹᱦᱱᱤ ᱫᱚ ᱱᱚᱣᱟ ᱠᱟᱱᱟ ᱡᱮ ᱩᱱᱤ ᱫᱚ ᱪᱚᱨᱚᱠ ᱪᱤᱠᱟᱹᱲ ᱢᱩᱵᱷᱤ ᱨᱮ ᱢᱤᱫᱴᱮᱱ ᱠᱚᱢᱮᱰᱤ ᱨᱮᱱᱟᱜ ᱨᱳᱞ ᱮ ᱧᱟᱢ ᱠᱮᱫᱟ᱾ ᱩᱱᱤ ᱫᱚ ᱢᱤᱫᱴᱮᱱ ᱦᱤᱨᱳ ᱥᱟᱞᱟᱜ, ᱚᱠᱚᱭ ᱫᱚ ᱯᱨᱮᱢ ᱫᱟᱫᱟ ᱢᱮᱱᱟᱭᱟ ᱱᱚᱣᱟ ᱨᱮᱱ ᱦᱤᱨᱳ, ᱯᱨᱮᱢ ᱫᱟᱫᱟ ᱥᱟᱞᱟᱜ ᱢᱤᱫᱴᱮᱱ ᱡᱳᱠᱟᱨ ᱨᱮᱱᱟᱜ ᱨᱳᱞ ᱮ ᱧᱟᱢ ᱠᱮᱫᱟ᱾ ᱟᱨ ᱱᱚᱣᱟ ᱨᱳᱞ ᱤᱱᱟᱹᱜ ᱢᱚᱡᱽ ᱮ ᱱᱤᱵᱷᱟᱹᱣ ᱠᱮᱫᱟ, ᱫᱩᱱᱤᱭᱟᱹ ᱦᱚᱲ ᱤᱱᱟᱹᱜ ᱠᱟᱡᱟᱠ ᱞᱟᱸᱫᱟ ᱦᱚᱪᱚ ᱠᱮᱫ ᱠᱚᱣᱟ᱾ ᱩᱱ ᱠᱷᱚᱡ ᱜᱮ ᱩᱱᱤ ᱫᱚ ᱟᱹᱰᱤ ᱠᱟᱡᱟᱠ ᱠᱚ ᱧᱮᱞ ᱩᱨᱩᱢ ᱩᱛᱟᱹᱨ ᱠᱮᱫᱮᱭᱟ ᱟᱨ ᱩᱱᱤᱭᱟᱜ ᱧᱩᱛᱩᱢ ᱦᱚᱸᱠᱚ ᱪᱮᱫ ᱫᱚᱦᱚ ᱩᱛᱟᱹᱨ ᱠᱮᱫᱟ ᱡᱮ ᱴᱷᱚᱯᱚᱝ ᱴᱩᱰᱩ᱾ ᱪᱮᱫᱟᱜ ᱡᱮ ᱩᱱᱤᱭᱟᱜ ᱢᱤᱫᱴᱮᱱ ᱟᱹᱰᱤ ᱢᱳᱥᱴ ᱤᱢᱯᱚᱨᱴᱮᱱᱴ ᱰᱟᱭᱞᱚᱜᱽ ᱢᱮᱱᱟᱜᱼᱟ, ᱚᱱᱟ ᱯᱷᱤᱞᱢ ᱨᱮ ᱟᱹᱰᱤ ᱯᱷᱮᱵᱟᱨᱮᱴ ᱰᱟᱭᱞᱚᱜᱽ ᱢᱮᱱᱟᱜᱼᱟ ᱡᱮ, "ᱤᱧᱟᱹᱜ ᱧᱩᱛᱩᱢ ᱫᱚ ᱴᱷᱚᱯᱚᱝ ᱴᱩᱰᱩ, ᱚᱲᱟᱜ ᱛᱟᱞᱮ ᱫᱚ ᱜᱟᱰᱟ ᱢᱩᱰᱩ᱾" ᱱᱚᱣᱟ ᱰᱟᱭᱞᱚᱜᱽ ᱥᱟᱱᱟᱢ ᱦᱚᱲᱟᱜ, ᱥᱟᱱᱟᱢ ᱜᱤᱫᱽᱨᱟᱹᱣᱟᱜ, ᱥᱟᱱᱟᱢ ᱦᱟᱲᱟᱢ ᱦᱚᱲᱟᱜ ᱚᱱᱛᱚᱨ ᱨᱮ ᱪᱷᱟᱯᱟᱣ ᱟᱠᱟᱱ ᱛᱟᱦᱮᱱᱟ ᱚᱱᱟ ᱠᱚ ᱚᱠᱛᱮ ᱨᱮ᱾ ᱟᱨ ᱚᱱᱟ ᱯᱷᱤᱞᱢ ᱠᱮ ᱵᱟᱫ ᱟᱭᱢᱟ ᱯᱷᱤᱞᱢ ᱠᱚ ᱟᱹᱰᱤ ᱢᱚᱡᱽ ᱢᱚᱡᱽ ᱮ ᱠᱟᱹᱢᱤ ᱠᱮᱫᱟ, ᱠᱷᱟᱹᱴ ᱦᱚᱲᱮ ᱞᱟᱸᱫᱟ ᱵᱟᱲᱟ ᱦᱚᱪᱚ ᱠᱮᱫ ᱠᱚᱣᱟ᱾ ᱜᱟᱛᱮ ᱠᱚ, ᱴᱷᱚᱯᱚᱝ ᱴᱩᱰᱩᱣᱟᱜ ᱱᱤᱭᱟᱹ ᱨᱳᱞ ᱟᱹᱰᱤ ᱦᱚᱲ ᱟᱹᱰᱤ ᱠᱟᱡᱟᱠ ᱠᱚ ᱠᱩᱥᱤᱭᱟᱜᱼᱟ, ᱪᱮᱫᱟᱜ ᱡᱮ ᱟᱹᱰᱤ ᱟᱭᱢᱟ ᱩᱥᱟᱹᱫ ᱟᱨ ᱫᱩᱠ ᱛᱮ ᱯᱮᱨᱮᱡ ᱟᱠᱟᱱ ᱜᱚᱥᱚ ᱢᱚᱪᱟ ᱦᱚᱸ ᱩᱱᱤᱭᱟᱜ ᱱᱚᱣᱟ ᱰᱟᱭᱞᱚᱜᱽ ᱟᱸᱡᱚᱢ ᱛᱮ 1 ᱥᱮᱠᱮᱱᱰ ᱨᱮ ᱢᱩᱨᱩᱡ ᱞᱟᱸᱫᱟ ᱪᱟᱯᱮ ᱟᱠᱚᱣᱟ᱾ ᱤᱱᱟᱹᱜ ᱵᱮᱥ ᱰᱟᱭᱞᱚᱜᱽ ᱵᱟᱞᱟ ᱠᱟᱱᱟᱭ ᱟᱵᱚᱨᱮᱱ ᱴᱷᱚᱯᱚᱝ ᱴᱩᱰᱩ᱾ ᱱᱚᱣᱟ ᱫᱚ ᱛᱟᱦᱮᱸ ᱠᱟᱱᱟ ᱩᱱᱤᱭᱟᱜ ᱡᱤᱱᱫᱮᱜᱤ ᱨᱮ ᱟᱭᱟᱜ ᱯᱮᱦᱪᱟᱱ ᱵᱮᱱᱟᱣ ᱞᱟᱦᱟ ᱨᱮᱱᱟᱜ ᱫᱩᱠ ᱵᱷᱟᱹᱨᱤ ᱠᱟᱹᱦᱱᱤ᱾ ᱢᱮᱱᱠᱷᱟᱱ ᱱᱤᱛᱚᱜ ᱱᱚᱣᱟ ᱵᱟᱰᱟᱭ ᱠᱟᱱ ᱜᱮᱭᱟ ᱡᱮ ᱴᱷᱚᱯᱚᱝ ᱴᱩᱰᱩ ᱫᱚ ᱢᱤᱫᱴᱮᱱ ᱟᱹᱰᱤ ᱨᱩᱣᱟᱹ ᱦᱟᱹᱥᱩ ᱦᱟᱞᱚᱛ ᱨᱮ ᱢᱮᱱᱟᱭᱟ, ᱡᱮ ᱱᱩᱭ ᱫᱚ ᱢᱤᱫ ᱵᱟᱨ ᱪᱟᱸᱫᱟ ᱨᱮᱱᱟᱜ ᱫᱚᱨᱠᱟᱨ ᱡᱟᱹᱨᱩᱲᱟᱭ ᱠᱟᱱᱟ᱾ ᱟᱵᱚᱣᱟᱜ ᱫᱟᱲᱮ ᱦᱤᱥᱟᱹᱵ ᱛᱮ ᱡᱩᱫᱤ ᱡᱟᱦᱟᱸᱭ ᱢᱤᱫ ᱵᱟᱨ ᱴᱟᱠᱟ ᱱᱩᱭ ᱪᱟᱸᱫᱟ ᱯᱮ, ᱜᱚᱲᱚ ᱯᱮ ᱢᱮᱱᱮ ᱠᱟᱱ ᱠᱷᱟᱡ, ᱱᱩᱭ ᱪᱟᱸᱫᱟ ᱯᱮ ᱮᱢ ᱫᱟᱲᱮᱣᱟᱭᱟ᱾ ᱟᱨ ᱱᱚᱣᱟ ᱵᱷᱤᱰᱤᱭᱳ ᱵᱮᱱᱟᱣ ᱫᱚ ᱤᱧ ᱱᱚᱣᱟ ᱤᱭᱟᱹᱛᱮ ᱟᱹᱰᱤ ᱤᱢᱯᱚᱨᱴᱮᱱᱴ ᱤᱧ ᱵᱩᱡᱷᱟᱹᱣ ᱠᱮᱫᱟ, ᱪᱮᱫᱟᱜ ᱡᱮ ᱟᱵᱚ ᱥᱤᱵᱤᱞ ᱚᱠᱛᱟ ᱤᱭᱩᱴᱩᱵᱽ ᱯᱷᱮᱢᱤᱞᱤ ᱨᱮᱱ ᱦᱚᱸ ᱡᱟ ᱟᱹᱰᱤ ᱥᱟᱵᱥᱠᱨᱟᱭᱵᱟᱨ ᱢᱮᱱᱟᱜ ᱵᱚᱱᱟ, ᱢᱮᱱᱠᱷᱟᱱ ᱟᱵᱚ ᱥᱟᱵᱥᱠᱨᱟᱭᱵᱟᱨ ᱢᱩᱫᱽ ᱠᱷᱚᱱ ᱦᱚᱸ ᱟᱹᱰᱤ ᱫᱟᱭᱟ ᱫᱩᱞᱟᱹᱲ ᱛᱮ ᱯᱮᱨᱮᱡ ᱠᱟᱱ ᱢᱤᱫ ᱵᱟᱨ ᱦᱚᱲ ᱢᱮᱱᱟᱜ ᱠᱚᱣᱟ, ᱚᱠᱚᱭ ᱫᱚ ᱥᱩᱠ ᱫᱩᱠ ᱦᱚᱲ ᱜᱚᱲᱚ ᱠᱚ ᱞᱟᱹᱜᱤᱫ ᱟᱹᱰᱤ ᱢᱚᱡᱽ ᱠᱚ ᱵᱩᱡᱷᱟᱹᱣᱟ, ᱟᱹᱰᱤ ᱨᱟᱹᱥᱠᱟᱹ ᱠᱚ ᱵᱩᱡᱷᱟᱹᱣᱟ᱾ ᱡᱩᱫᱤ ᱟᱯᱮ ᱩᱱᱤ ᱜᱚᱲᱚᱣᱟᱭ ᱯᱮ ᱢᱮᱱᱠᱷᱟᱱ ᱯᱮ ᱜᱚᱲᱚ ᱫᱟᱲᱮᱭᱟᱜᱼᱟ, ᱢᱮᱱᱠᱷᱟᱱ ᱥᱟᱹᱦᱤ ᱡᱟᱱᱠᱟᱨᱤ ᱦᱟᱛᱟᱣ᱾ ᱜᱟᱛᱮ ᱠᱚ, ᱛᱮᱦᱮᱧᱟᱜ ᱱᱚᱣᱟ ᱠᱟᱹᱴᱤᱡ ᱢᱟᱪᱷᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱞᱟᱹᱭᱟᱹᱧ ᱯᱮ ᱠᱚᱢᱮᱱᱴ ᱨᱮ᱾ ᱟᱨ ᱡᱩᱫᱤ ᱪᱮᱱᱮᱞ ᱨᱮ ᱱᱟᱣᱟ ᱜᱮᱯᱮ ᱦᱮᱡ ᱠᱟᱱᱟ, ᱛᱚᱵᱮ ᱥᱟᱵᱥᱠᱨᱟᱭᱤᱵ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱮᱞ ᱫᱟᱲᱮᱭᱟᱜᱼᱟ᱾ ᱟᱨ ᱜᱟᱛᱮ ᱠᱚ, ᱛᱮᱦᱮᱧ ᱫᱚ ᱱᱚᱣᱟ ᱫᱚ ᱟᱣᱩᱴᱰᱳᱨ ᱨᱮᱱᱟᱜ ᱵᱷᱤᱰᱤᱭᱳ ᱠᱟᱱᱟ᱾ ᱟᱵᱚᱣᱟᱜ ᱵᱷᱤᱰᱤᱭᱳ ᱥᱴᱩᱰᱤᱭᱳ ᱨᱮ ᱢᱚᱡᱽ ᱵᱩᱡᱷᱟᱹᱜ ᱠᱟᱱᱟ ᱥᱮ ᱟᱣᱩᱴᱰᱳᱨ ᱨᱮ ᱢᱚᱡᱽ ᱵᱩᱡᱷᱟᱹᱜ ᱠᱟᱱᱟ, ᱱᱚᱣᱟ ᱠᱚᱢᱮᱱᱴ ᱨᱮ ᱵᱟᱰᱟᱭ ᱦᱚᱪᱚᱧ ᱯᱮ᱾ ᱚᱸᱰᱮ ᱧᱮᱞᱚᱜ ᱠᱟᱱ ᱱᱤᱭᱟᱹ ᱵᱷᱤᱰᱤᱭᱳ ᱧᱮᱞ ᱠᱟᱛᱮ ᱯᱨᱮᱢ ᱫᱟᱫᱟᱣᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾